ᱟᱨ ᱚᱠᱚᱭᱟᱜ ᱢᱮᱫ ᱱᱚᱡᱚᱨ ᱠᱚ ᱯᱟᱲᱟᱣ ᱞᱮᱱᱟ ᱮᱱᱛᱮ ᱛᱮᱦᱮᱧᱟᱜ ᱫᱤᱱ ᱯᱩᱨᱟᱹ ᱚᱥᱩᱵᱷ ᱩᱛᱟᱹᱨ ᱜᱮᱭᱟ ᱛᱮᱦᱮᱧ᱾ ᱮᱠᱪᱩᱭᱮᱞᱤ ᱵᱚᱥ ᱜᱟᱹᱰᱤ ᱢᱟᱧ ᱯᱷᱮᱞ ᱮᱱᱟ᱾ ᱤᱱᱟᱹ ᱯᱚᱨᱮ ᱦᱟᱸᱰᱮ ᱡᱟᱦᱟᱸ JRD stadium ᱨᱮ ᱨᱤᱯᱳᱨᱴᱤᱝ ᱛᱟᱦᱮᱸ ᱞᱮᱱᱟ, ᱟᱫᱚ ᱞᱟᱹᱭᱮᱫ ᱠᱚᱣᱟᱧ ᱯᱷᱳᱱ ᱠᱟᱛᱮᱫ ᱡᱮ ᱢᱮᱛᱟ ᱠᱚ ᱠᱟᱹᱱᱟᱹᱧ ᱡᱮ ᱛᱮᱦᱮᱧ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱯᱟᱭᱟᱨ ᱛᱟᱵᱚᱱ ᱵᱷᱤᱰᱤᱭᱳ ᱵᱮᱱᱟᱣ ᱦᱩᱭᱩᱜ ᱠᱟᱱᱟ ᱟᱹᱰᱤ ᱫᱤᱱ ᱯᱚᱨᱮ᱾ ᱦᱟᱱᱟ ᱜᱟᱨᱚ ᱰᱤᱥᱴᱨᱤᱠ ᱠᱷᱚᱱᱟᱜ ᱦᱮᱡ ᱠᱟᱛᱮᱫ ᱵᱷᱤᱰᱤᱭᱳ ᱜᱮ ᱵᱟᱝ ᱵᱮᱱᱟᱣ ᱦᱩᱭ ᱟᱠᱟᱱᱟ᱾ ᱟᱨ ᱜᱟᱨᱚ ᱰᱤᱥᱴᱨᱤᱠ ᱠᱷᱚᱱᱟᱜ ᱫᱚ ᱛᱟᱵᱚᱱ 22 ᱛᱟᱹᱨᱤᱠᱷ ᱟᱹᱭᱩᱵ ᱚᱲᱟᱜ ᱫᱚᱧ ᱥᱮᱴᱮᱨ ᱟᱠᱟᱱᱟ, ᱟᱨ ᱛᱮᱦᱮᱧ ᱫᱚ ᱱᱟᱜ 27 ᱛᱟᱹᱨᱤᱠᱷ ᱠᱟᱱᱟ ᱛᱟᱵᱚᱱ᱾ ᱟᱨ ᱮᱠᱞᱟ ᱦᱚᱲ ᱟᱹᱰᱤ ᱡᱟᱸᱜᱟ ᱨᱤᱧ ᱛᱟᱦᱮᱸ ᱞᱮᱱᱟ ᱛᱟᱵᱚᱱ, ᱴᱟᱭᱤᱢ ᱵᱟᱝ, ᱟᱹᱰᱤ ᱢᱩᱥᱠᱤᱞᱮᱢ ᱵᱩᱡᱷᱟᱹᱣ ᱯᱟᱨᱟ᱾ ᱮᱠᱞᱟ ᱦᱚᱲ ᱡᱟᱱᱟᱢ ᱦᱚᱸ ᱯᱟᱯ ᱠᱟᱱᱟ ᱪᱮ ᱞᱟᱵᱷ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱢᱤᱫ ᱦᱤᱥᱟᱹᱵ ᱛᱮᱫᱚ ᱮᱠᱞᱟ ᱦᱚᱲ ᱦᱚᱸ ᱟᱹᱰᱤ ᱠᱩᱥᱤ ᱨᱟᱹᱥᱠᱟᱹᱢ ᱵᱩᱡᱷᱟᱹᱣᱟ, ᱟᱨ ᱢᱤᱫ ᱦᱤᱥᱟᱹᱵ ᱛᱮᱫᱚ ᱱᱚᱜᱼᱚ ᱱᱚᱝᱠᱟ ᱡᱟᱸᱜᱟ ᱠᱚ ᱛᱟᱦᱮᱱ ᱠᱷᱟᱱ ᱟᱹᱰᱤ ᱫᱩᱠᱮᱢ ᱵᱩᱡᱷᱟᱹᱣᱟ᱾ ᱟᱫᱚ ᱪᱮᱫ ᱦᱚᱸ ᱵᱟᱝ ᱠᱟᱱᱟ, ᱪᱟᱸᱫᱚ ᱵᱚᱸᱜᱟᱣᱟᱜ ᱠᱚᱨᱚᱢ ᱠᱚᱯᱟᱲ ᱡᱟᱦᱟᱸ ᱞᱮᱠᱟ ᱦᱩᱭ ᱟᱠᱟᱱᱟ, ᱚᱱᱟ ᱢᱟ ᱵᱟᱵᱚ ᱵᱚᱫᱚᱞ ᱫᱟᱲᱮᱭᱟᱜᱼᱟ᱾ ᱤᱧ ᱟᱭᱳ ᱦᱚᱸ ᱛᱟᱵᱚᱱ ᱟᱹᱰᱤ ᱫᱤᱱ ᱯᱚᱨᱮ ᱵᱷᱤᱰᱤᱭᱳ ᱨᱤᱧ ᱫᱮᱠᱷᱟᱣ ᱧᱚᱜ ᱠᱟᱱᱟ᱾ ᱮᱭᱳ, ᱟᱹᱰᱤ ᱫᱤᱱ ᱯᱚᱨᱮ ᱵᱷᱤᱰᱤᱭᱳ ᱨᱤᱧ ᱫᱮᱠᱷᱟᱣ ᱧᱚᱜ ᱢᱮ, ᱢᱟᱥᱮ ᱞᱟᱸᱫᱟ ᱧᱚᱜ ᱢᱮ᱾ ᱦᱮᱸ? ᱵᱟᱹᱦᱩ ᱠᱚ ᱵᱟᱹᱧ ᱟᱹᱜᱩᱭᱮᱫ ᱠᱚᱛᱮ ᱞᱟᱸᱫᱟ ᱦᱚᱸ ᱵᱟᱢ ᱞᱟᱸᱫᱟᱭᱮᱫ ᱫᱚ᱾ ᱵᱟᱹᱦᱩ ᱜᱮᱵᱚ ᱟᱹᱜᱩ ᱩᱛᱟᱹᱨ ᱠᱚᱣᱟ, ᱵᱟᱹᱦᱩ ᱢᱟ᱾ ᱤᱧ ᱟᱭᱳ ᱦᱚᱸ ᱛᱟᱵᱚᱱᱮ ᱵᱩᱰᱷᱤ ᱪᱟᱵᱟᱭᱮᱱᱟ ᱱᱚᱜᱼᱚᱭ ᱱᱚᱝᱠᱟ᱾ ᱵᱟᱹᱦᱩ ᱵᱟᱹᱧ ᱟᱹᱜᱩᱭᱮᱫ ᱠᱚᱛᱮ ᱟᱹᱰᱤ ᱫᱩᱠ ᱨᱮ ᱢᱮᱱᱟᱭᱟ᱾ ᱵᱟᱹᱦᱩ ᱜᱮ ᱵᱟᱹᱧ ᱧᱟᱢ ᱫᱟᱲᱮᱭᱟᱠᱚ ᱠᱟᱱ ᱫᱚ ᱚᱠᱟᱨᱤᱧ ᱟᱹᱜᱩ ᱠᱚᱣᱟ ᱮᱱᱛᱮ? ᱵᱟᱪᱮᱭᱚ? ᱟᱨ ᱪᱮᱫ ᱮᱢ ᱪᱚᱸᱫᱟ ᱠᱮᱜᱼᱟ ᱥᱮᱛᱟᱜ ᱥᱮᱛᱟᱜ? ᱫᱟᱠᱟᱧ ᱪᱚᱸᱫᱟ ᱧᱚᱜ ᱠᱟᱜᱼᱟ ᱟᱨ ᱩᱛᱩᱧ ᱪᱚᱸᱫᱟᱭ ᱞᱟᱹᱜᱤᱫ᱾ ᱪᱮᱫ ᱮᱢ ᱩᱛᱩᱭ ᱞᱟᱹᱜᱤᱫ? ᱵᱷᱩᱸᱰᱤ? ᱵᱷᱩᱸᱰᱤ ᱠᱚ, ᱠᱚᱸᱰᱷᱟ᱾ ᱟᱫᱚ ᱟᱹᱰᱤ ᱠᱚᱢ ᱫᱚ, ᱱᱤᱱᱟᱹᱜ ᱠᱚᱢ ᱛᱮ ᱵᱟᱝ ᱦᱩᱭᱩᱜᱼᱟ? ᱟᱨ ᱠᱟᱹᱡ ᱤᱧ ᱜᱚᱫ ᱟᱹᱜᱩᱭᱟ ᱦᱟᱸᱜ᱾ ᱚ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱦᱳᱭ ᱛᱚ᱾ ᱟᱨ ᱵᱟᱹᱭ ᱵᱟᱹᱭ ᱛᱮ ᱛᱟᱵᱚᱱ ᱵᱮᱲᱟ ᱦᱚᱸ ᱯᱚᱞᱚᱢ ᱤᱫᱤᱜ ᱠᱟᱱᱟ᱾ ᱟᱨ ᱤᱧ ᱦᱚᱸ ᱵᱟᱹᱭ ᱵᱟᱹᱭ ᱛᱮ ᱥᱟᱯᱲᱟᱣ ᱡᱟᱣᱨᱟ ᱯᱷᱨᱮᱥ ᱵᱟᱲᱟ ᱠᱟᱛᱮᱫ ᱤᱧ ᱦᱚᱸ ᱵᱟᱹᱭ ᱵᱟᱹᱭ ᱛᱮᱧ ᱚᱰᱚᱠᱚᱜᱼᱟ ᱛᱟᱵᱚᱱ᱾ ᱟᱨ ᱤᱧ ᱦᱚᱸ ᱛᱮᱦᱮᱧ ᱫᱚ ᱟᱹᱰᱤ ᱥᱟᱺᱜᱤᱧ ᱫᱤᱥᱚᱢ ᱥᱮᱱ ᱦᱩᱭᱩᱜ ᱠᱟᱱᱟ᱾ ᱟᱨ ᱚᱲᱟᱜ ᱤᱧ ᱦᱤᱡᱩᱜ ᱠᱟᱱᱟ, ᱟᱨᱦᱚᱸ ᱥᱮᱱ ᱯᱟᱲᱟᱜ ᱠᱟᱱᱟ ᱛᱟᱵᱚᱱ᱾ ᱟᱹᱰᱤ ᱫᱩᱠᱮᱢ ᱵᱩᱡᱷᱟᱹᱣᱟ, ᱚᱲᱟᱜ ᱨᱮᱦᱚᱸ ᱡᱟᱹᱥᱛᱤ ᱫᱤᱱ ᱦᱚᱸ ᱵᱟᱹᱧ ᱛᱟᱦᱮᱸ ᱛᱷᱤᱨ ᱫᱟᱲᱮᱭᱟᱜ ᱠᱟᱱᱟ᱾ ᱟᱨ ᱵᱟᱨᱦᱮ ᱦᱚᱸ ᱵᱟᱢ ᱚᱰᱚᱠᱚᱜ ᱛᱮᱦᱚᱸ ᱱᱮᱛᱟᱨᱟᱜ ᱫᱩᱱᱤᱭᱟᱹ ᱨᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮ ᱵᱟᱨᱦᱮ ᱢᱟ ᱚᱰᱚᱠ ᱦᱩᱭᱩᱜ ᱜᱮᱭᱟ᱾ ᱟᱫᱚ ᱱᱤᱛᱚᱜ ᱫᱚ ᱱᱟᱦᱟᱜ ᱴᱟᱭᱤᱢ ᱫᱚ ᱛᱟᱵᱚᱱ ᱦᱩᱭ ᱜᱚᱫ ᱮᱱᱟ 7ᱴᱟ 52᱾ ᱮᱠᱪᱩᱭᱮᱞᱤ ᱜᱚᱰᱟ ᱦᱩᱱᱟᱹᱝ ᱟᱞᱮ ᱟᱹᱛᱩ ᱜᱚᱰᱟ ᱥᱮᱱᱚᱜ ᱠᱟᱛᱷᱟ, ᱟᱫᱚ ᱦᱟᱱᱛᱮ ᱴᱟᱴᱠᱟ ᱜᱮᱠᱚ ᱯᱷᱳᱱ ᱟᱹᱫᱤᱧᱟ ᱴᱟᱴᱟ ᱵᱟᱡᱟᱨ ᱥᱮᱫ ᱠᱷᱚᱱᱟᱜ, ᱟᱫᱚ ᱢᱤᱛᱟᱹᱧ ᱠᱟᱱᱟ ᱠᱚ ᱦᱤᱡᱩᱜ ᱢᱮ ᱱᱤᱦᱟᱹᱛ ᱟᱨᱡᱮᱱᱴ ᱠᱟᱹᱢᱤ᱾ ᱟᱫᱚ ᱪᱮᱫ ᱠᱟᱹᱢᱤ ᱚᱱᱟ ᱫᱚ ᱱᱟᱦᱟᱜ ᱥᱮᱴᱮᱨ ᱞᱮᱱ ᱩᱛᱟᱹᱨ ᱵᱟᱰᱟᱭᱚᱜᱼᱟ᱾ ᱟᱫᱚ ᱱᱤᱛᱚᱜ 7ᱴᱟ 52 ᱦᱩᱭᱩᱜ ᱠᱟᱱᱟ, ᱤᱧ ᱦᱚᱸ ᱱᱟᱦᱟᱜ ᱫᱟᱠᱟ ᱠᱚ ᱤᱥᱤᱱ ᱵᱟᱲᱟᱭᱮᱫᱼᱟ ᱠᱚ ᱱᱟᱦᱟᱜ, ᱤᱥᱤᱱ ᱵᱟᱲᱟ ᱡᱚᱢ ᱵᱟᱲᱟ ᱠᱟᱛᱮᱫ ᱤᱧ ᱵᱟᱹᱭ ᱵᱟᱹᱭ ᱛᱮᱧ ᱚᱰᱚᱠᱚᱜᱼᱟ᱾ ᱤᱧ ᱵᱟᱵᱟ ᱦᱚᱸ ᱦᱟᱹᱠᱩ ᱠᱚᱴᱟ ᱯᱟᱞᱮᱫ ᱮ ᱥᱮᱱ ᱮᱱᱟ ᱪᱮ ᱵᱟᱝ? ᱦᱳᱭ, ᱦᱟᱹᱠᱩ ᱠᱚᱴᱟ᱾ ᱛᱤᱱᱟᱹᱜ ᱮᱢ ᱠᱚᱴᱟ ᱠᱮᱫ ᱠᱚᱣᱟ? ᱦᱚᱸ, ᱢᱤᱫ ᱞᱟᱫ ᱜᱟᱱ᱾ ᱵᱟᱹᱭᱦᱟᱹᱲ ᱨᱮ ᱠᱟᱹᱴᱤᱡ ᱠᱚ ᱯᱟᱲᱟᱜ ᱠᱟᱱᱟ ᱦᱟᱹᱠᱩ? ᱦᱳᱭ, ᱤᱱᱠᱟᱹ ᱱᱟᱥᱮ ᱫᱷᱟᱨᱟ᱾ ᱱᱟᱥᱮ ᱫᱷᱟᱨᱟ᱾ ᱦᱮᱸ᱾ ᱮᱱᱠᱷᱟᱱ ᱛᱤᱱᱟᱹᱜ ᱜᱟᱱᱮᱢ ᱯᱟᱲᱟᱣ ᱠᱮᱫ ᱠᱚᱣᱟ ᱛᱮᱦᱮᱧ? ᱢᱤᱫ ᱞᱟᱫ ᱜᱟᱱ? ᱦᱮᱸ, ᱢᱤᱫ ᱞᱟᱫ ᱜᱟᱱ᱾ ᱢᱟᱛᱨᱚ? ᱦᱮᱸ᱾ ᱫᱟᱜ ᱵᱟᱭ ᱧᱩᱨᱩᱜ ᱫᱚ ᱵᱟᱪᱮ? ᱫᱟᱜ ᱦᱚᱸ ᱠᱚᱢᱮᱱ ᱤᱫᱤᱭᱟ᱾ ᱦᱮᱸ᱾ ᱟᱨ ᱱᱤᱛᱚᱜ ᱫᱚ ᱚᱠᱟ ᱥᱮᱫ ᱥᱮᱱ ᱦᱩᱭᱩᱜᱼᱟ? ᱵᱟᱹᱫᱽ ᱥᱮᱫ? ᱦᱟᱴ ᱜᱮ, ᱦᱟᱴ ᱥᱮᱫ ᱪᱟᱞᱟᱜ ᱦᱩᱭᱩᱜᱼᱟ᱾ ᱛᱮᱦᱮᱧ ᱫᱚ᱾ ᱦᱚᱸ, ᱦᱚᱸ᱾ ᱦᱳᱭ᱾ ᱪᱮᱫ ᱰᱟᱹᱝᱨᱤ ᱦᱟᱴ ᱨᱮᱢ ᱫᱚᱞᱟᱞ ᱧᱚᱜᱚᱜᱼᱟ? ᱦᱳᱭ᱾ ᱪᱮᱫ ᱥᱟᱢᱟᱱ ᱠᱤᱨᱤᱧ ᱠᱚ? ᱦᱚᱸ, ᱚᱱᱟ ᱫᱚᱠᱛᱟ ᱠᱚ᱾ ᱫᱚᱠᱛᱟ ᱠᱚ ᱪᱮ? ᱛᱮᱦᱮᱧ ᱦᱟᱯᱛᱟ ᱫᱤᱱ ᱨᱮ ᱯᱟᱪᱮ ᱜᱟᱥᱟᱣ ᱫᱚᱠᱛᱟ᱾ ᱦᱳᱭ᱾ ᱟᱪᱪᱷᱟ, ᱴᱷᱤᱠ ᱜᱮᱭᱟ᱾ ᱡᱚᱢ ᱵᱟᱲᱟ ᱠᱮᱜ ᱟᱢ ᱪᱮ ᱵᱟᱵᱟ? ᱦᱮᱸ, ᱱᱤᱛᱚᱝ ᱡᱚᱢ ᱦᱩᱭᱩᱜᱼᱟ ᱱᱟᱦᱟᱜ᱾ ᱫᱟᱠᱟ ᱜᱮ ᱵᱟᱭ ᱤᱥᱤᱱ ᱟᱠᱟᱱ ᱫᱚ, ᱚᱠᱟᱨᱮᱢ ᱡᱚᱢᱟ? ᱫᱟᱠᱟ ᱤᱥᱤᱱᱚᱜ ᱠᱟᱱᱟ᱾ ᱦᱳᱭ ᱛᱚ᱾ ᱟᱪᱪᱷᱟ, ᱴᱷᱤᱠ ᱜᱮᱭᱟ ᱛᱚᱵᱮ ᱢᱟ, ᱪᱮᱫ ᱠᱚᱢ ᱠᱟᱹᱢᱤᱭᱮᱫ ᱠᱷᱟᱱ ᱠᱟᱹᱢᱤ ᱢᱮ ᱛᱚᱵᱮ᱾ ᱦᱚᱨᱚᱵᱚᱨᱚ ᱛᱮ ᱛᱟᱵᱚᱱ ᱛᱮᱦᱮᱧ ᱫᱚ ᱡᱟᱹᱥᱛᱤ ᱟᱭᱴᱮᱢ ᱪᱮᱫ ᱦᱚᱸ ᱵᱟᱹᱪᱩᱜᱼᱟ᱾ ᱟᱨ ᱱᱚᱣᱟ ᱫᱚ ᱞᱚᱞᱚ ᱢᱟᱹᱰᱤ ᱫᱟᱠᱟ ᱠᱟᱱᱟ, ᱫᱟᱠᱟ ᱠᱚᱫᱚ ᱤᱥᱤᱱ ᱮᱱᱟ᱾ ᱟᱨ ᱱᱚᱣᱟ ᱫᱚ ᱛᱟᱵᱚᱱ ᱵᱩᱥᱩᱵ ᱩᱫ ᱠᱚ ᱵᱷᱟᱡᱟ ᱟᱠᱟᱜᱼᱟ᱾ ᱟᱨ ᱟᱭᱴᱮᱢ ᱫᱚ ᱵᱮᱱᱟᱜ ᱠᱟᱱ ᱜᱮᱫᱚ, ᱟᱫᱚ ᱤᱧ ᱵᱟᱹᱧ ᱡᱚᱢᱮᱜᱼᱟ ᱛᱟᱵᱚᱱ, ᱦᱚᱨᱚᱵᱚᱨᱚ ᱛᱮ ᱤᱧ ᱡᱚᱢ ᱵᱟᱲᱟ ᱠᱟᱛᱮᱫ ᱟᱹᱰᱤ ᱞᱚᱜᱚᱱᱤᱧ ᱚᱰᱚᱠᱚᱜᱼᱟ ᱛᱟᱵᱚᱱ᱾ ᱛᱟᱵᱚᱱ ᱫᱟᱠᱟ ᱠᱚ ᱡᱚᱢ ᱵᱟᱲᱟ ᱠᱟᱛᱮᱫ ᱟᱹᱰᱤ ᱥᱯᱤᱰ ᱥᱟᱯᱲᱟᱣ ᱵᱟᱲᱟ ᱦᱩᱭᱱᱟ᱾ ᱱᱚᱜᱼᱚᱭ ᱵᱮᱰᱤᱝ ᱵᱚᱥᱛᱨᱚ ᱠᱚ ᱯᱩᱨᱟᱹ ᱵᱮᱜᱽ ᱨᱮ ᱯᱮᱠᱤᱝ ᱦᱩᱭᱱᱟ ᱛᱟᱵᱚᱱ᱾ ᱟᱨ ᱴᱟᱴᱟ ᱵᱟᱡᱟᱨ ᱠᱷᱚᱱᱟᱜ ᱦᱚᱸ ᱪᱮᱫ ᱮᱢ ᱢᱮᱱᱟ, ᱟᱹᱰᱤ ᱴᱟᱴᱠᱟ ᱫᱷᱟᱨᱟ ᱠᱚ ᱯᱷᱳᱱ ᱟᱫᱤᱧᱟ, ᱢᱤᱛᱟᱹᱧ ᱠᱟᱱᱟ ᱠᱚ, "ᱟᱨᱡᱮᱱᱴ ᱱᱤᱦᱟᱹᱛᱤ ᱜᱮ ᱦᱤᱡᱩᱜ ᱢᱮ᱾" ᱟᱫᱚ ᱥᱮᱴᱮᱨ ᱠᱟᱛᱮᱫ ᱩᱛᱟᱹᱨ ᱜᱮ ᱵᱟᱰᱟᱭᱚᱜᱼᱟ ᱪᱮᱫ ᱠᱟᱹᱢᱤ ᱠᱷᱟᱹᱛᱤᱨ ᱠᱚ ᱯᱷᱳᱱ ᱟᱠᱟᱫᱼᱟ ᱛᱟᱵᱚᱱ᱾ ᱟᱨ ᱵᱟᱢ ᱥᱮᱱᱚᱜ ᱠᱷᱟᱱ ᱢᱟ ᱵᱟᱹᱧ ᱴᱷᱤᱠᱟᱹ ᱫᱟᱲᱮᱭᱟᱜ ᱠᱟᱱᱟ ᱤᱧ ᱦᱚᱸ᱾ ᱟᱨ ᱤᱧ ᱦᱚᱸ ᱵᱟᱹᱧ ᱞᱟᱹᱭ ᱫᱟᱲᱮᱭᱟᱯᱮ ᱠᱟᱱᱟ, ᱦᱟᱸᱰᱮ ᱥᱮᱴᱮᱨ ᱠᱟᱛᱮᱫ ᱩᱛᱟᱹᱨ ᱜᱮ ᱱᱟᱦᱟᱜ ᱤᱧ ᱵᱟᱰᱟᱭ ᱦᱚᱪᱚ ᱫᱟᱲᱮᱭᱟᱯᱮᱭᱟ ᱪᱮᱫ ᱠᱟᱹᱢᱤ ᱠᱷᱟᱹᱛᱤᱨ ᱤᱧ ᱩᱱᱟᱹᱜ ᱟᱨᱡᱮᱱᱴ ᱠᱚ ᱯᱷᱳᱱ ᱟᱠᱟᱫᱼᱟ᱾ ᱟᱨ ᱱᱚᱜᱼᱚ ᱱᱚᱝᱠᱟ ᱜᱮ ᱱᱟᱦᱟᱜ ᱛᱟᱲᱟᱢ ᱵᱟᱲᱟ ᱠᱟᱛᱮᱫ ᱜᱮ ᱱᱟᱦᱟᱜ ᱟᱞᱮ ᱠᱟᱫᱚᱬᱮ ᱪᱷᱚᱠᱚ ᱥᱮᱱ ᱦᱩᱭᱩᱜᱼᱟ, ᱵᱟᱠᱷᱟᱱ ᱱᱚᱣᱟ ᱵᱟᱭᱤᱠ ᱛᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱠᱟᱫᱚᱬᱮ ᱪᱷᱚᱠᱚ ᱱᱟᱦᱟᱜ ᱤᱧ ᱵᱟᱹᱜᱤᱭᱟ, ᱡᱚᱴᱟᱣ ᱠᱚᱲᱟᱧ ᱯᱷᱳᱱ ᱟᱠᱚᱣᱟ, ᱟᱹᱜᱩ ᱠᱚᱣᱟ ᱱᱟᱦᱟᱜ ᱠᱚ᱾ ᱟᱨ ᱤᱧ ᱵᱟᱵᱟ ᱦᱚᱸ ᱥᱟᱯᱲᱟᱣ ᱠᱟᱛᱮᱫ ᱟᱹᱰᱤ ᱦᱤᱨᱳ ᱞᱮᱠᱟᱭ ᱥᱟᱯᱲᱟᱣ ᱠᱟᱱᱟ᱾ ᱛᱮᱦᱮᱧ ᱫᱚ ᱵᱚᱫᱲᱟ ᱦᱟᱴ ᱮ ᱥᱮᱱ ᱧᱚᱜ ᱠᱟᱱᱟ᱾ ᱛᱮᱦᱮᱧ ᱢᱟ ᱱᱟᱦᱟᱜ ᱵᱩᱫᱷᱵᱟᱨ ᱫᱤᱱ ᱠᱟᱱᱟ ᱛᱟᱵᱚᱱ, ᱟᱨ ᱟᱞᱮ ᱥᱮᱫ ᱢᱟ ᱵᱚᱫᱲᱟ ᱦᱟᱴ᱾ ᱟᱨ ᱯᱩᱨᱟᱹ ᱥᱟᱯᱲᱟᱣ ᱠᱟᱛᱮᱫ ᱨᱮᱰᱤ ᱟᱠᱟᱱᱟ, ᱯᱩᱨᱟᱹ ᱦᱤᱨᱳ ᱠᱚᱲᱟ ᱞᱮᱠᱟ᱾ ᱟᱨ ᱦᱚᱸ, ᱚᱱᱛᱮ ᱱᱤᱛᱚᱝ ᱫᱟᱬᱟ ᱟᱹᱜᱩ ᱧᱚᱜᱟ ᱠᱟᱹᱴᱤᱡ ᱱᱟᱥᱮ᱾ ᱫᱟᱬᱟ ᱟᱹᱜᱩ ᱟᱪᱮ? ᱦᱳᱭ᱾ ᱦᱟᱴ ᱮᱢ ᱦᱤᱨᱤ ᱵᱟᱲᱟ ᱟᱹᱜᱩ ᱧᱚᱜᱟ ᱵᱟᱪᱮ? ᱦᱳᱭ, ᱟᱨ ᱢᱤᱫ ᱦᱟᱴ ᱨᱮ ᱢᱤᱫ ᱫᱷᱟᱣ᱾ ᱦᱳᱭ ᱛᱚ᱾ ᱢᱟ ᱛᱚᱵᱮ ᱱᱚᱜᱼᱚ ᱱᱚᱝᱠᱟ ᱤᱧ ᱢᱟᱧ ᱵᱟᱹᱜᱤᱭᱟᱯᱮ ᱠᱟᱱᱟ ᱫᱤᱱ ᱜᱮ, ᱚᱲᱟᱜ ᱨᱮᱦᱚᱸ ᱡᱟᱹᱥᱛᱤ ᱫᱤᱱ ᱦᱚᱸ ᱵᱟᱹᱧ ᱴᱟᱨᱦᱟᱜ ᱠᱟᱱᱟ᱾ ᱦᱳᱭ, ᱢᱟ ᱛᱚᱵᱮ, ᱟᱫᱚ ᱦᱳᱭ᱾ ᱦᱤᱡᱩᱜ ᱢᱮ ᱱᱟᱦᱟᱜ ᱟᱨᱦᱚᱸ᱾ ᱟᱫᱚ ᱫᱩᱠ ᱨᱮᱱᱟᱜ ᱠᱟᱛᱷᱟ, ᱵᱟᱹᱦᱩ ᱜᱮ ᱵᱟᱹᱧ ᱟᱹᱜᱩ ᱫᱟᱲᱮᱭᱟᱠᱚ ᱠᱟᱱᱟ ᱮᱱᱛᱮ᱾ ᱟᱨ ᱠᱩᱲᱤ ᱠᱚᱦᱚᱸ ᱵᱟᱠᱚ ᱠᱩᱥᱤ ᱠᱟᱱ ᱫᱚ, ᱥᱟᱹᱨᱤ ᱠᱟᱛᱷᱟ, ᱵᱚᱞ ᱮᱱᱮᱡ ᱠᱚᱲᱟ ᱢᱟ ᱨᱚᱦᱚᱲ ᱦᱟᱨᱛᱟ ᱠᱷᱩᱫᱟᱹᱣ ᱛᱮᱜᱮ 12ᱧ ᱵᱟᱡᱟᱜ ᱠᱟᱱᱟ, ᱴᱟᱭᱤᱢ ᱜᱮ ᱵᱟᱭ ᱧᱟᱢᱚᱜ᱾ ᱦᱳᱭ, ᱟᱨ ᱱᱮᱛᱟᱨᱟᱜ ᱫᱩᱱᱤᱭᱟᱹ ᱢᱟ ᱚᱱᱮ ᱠᱚ ᱢᱮᱱ ᱠᱮᱫ ᱞᱮᱠᱟ, ᱯᱩᱭᱥᱟᱹ ᱴᱟᱠᱟᱢ ᱠᱟᱢᱟᱣ ᱠᱷᱟᱱ ᱫᱚ ᱡᱚᱛᱚ ᱠᱤᱪᱷᱩᱢ ᱧᱟᱢ ᱫᱟᱲᱮᱭᱟᱜᱼᱟ, ᱟᱨ ᱯᱩᱭᱥᱟᱹ ᱴᱟᱠᱟ ᱵᱟᱢ ᱠᱟᱢᱟᱣ ᱠᱷᱟᱱ ᱪᱮᱫ ᱦᱚᱸ ᱵᱟᱝᱟ᱾ ᱟᱨ ᱥᱮᱫᱟᱭ ᱞᱮᱠᱟ ᱚᱱᱟ ᱪᱟᱥᱵᱟᱥ ᱠᱟᱹᱢᱤ ᱛᱮᱢᱟ ᱠᱩᱲᱤ ᱦᱚᱸ ᱵᱟᱠᱚ ᱠᱩᱥᱤ ᱠᱟᱱ ᱫᱚ᱾ ᱱᱮᱛᱟᱨ ᱢᱟ ᱡᱟᱦᱟᱱᱟᱜ ᱜᱮ ᱪᱮᱠᱟ ᱞᱮ ᱩᱛᱟᱹᱨ ᱜᱮ ᱠᱩᱲᱤ ᱠᱚᱦᱚᱸ ᱠᱚ ᱠᱩᱥᱤ ᱠᱟᱱᱟ᱾ ᱟᱨ ᱛᱚᱵᱮ ᱥᱮᱱᱚᱜ ᱠᱟᱹᱱᱟᱹᱧ ᱴᱟᱴᱟ ᱵᱟᱡᱟᱨ, ᱟᱨᱦᱚᱸᱧ ᱵᱟᱹᱜᱤᱭᱟᱯᱮ ᱠᱟᱱᱟ᱾ ᱟᱨ ᱚᱱᱮ ᱚᱱᱠᱟ ᱠᱟᱛᱷᱟ ᱱᱟᱦᱟᱜ, ᱤᱧᱦᱚᱸ ᱠᱤᱪᱷᱩ ᱫᱤᱱ ᱯᱚᱨᱮ ᱱᱟᱦᱟᱜ ᱟᱨᱦᱚᱸ ᱞᱚᱜᱚᱱ ᱜᱮ ᱱᱟᱦᱟᱜ ᱤᱧ ᱦᱮᱡ ᱨᱩᱣᱟᱹᱲᱚᱜᱼᱟ᱾ ᱱᱟᱯᱟᱭ ᱨᱮᱜᱮ ᱛᱟᱦᱮᱱ ᱯᱮ᱾ ᱟᱨ ᱢᱚᱱᱮ ᱡᱤᱣᱤ ᱠᱚ ᱟᱞᱚᱢ ᱜᱚᱥᱚᱭᱟ᱾ ᱟᱹᱰᱤ ᱫᱩᱠ ᱜᱤᱧ ᱧᱮᱞᱮᱫ ᱢᱮᱭᱟ, ᱵᱟᱹᱦᱩ ᱠᱚ ᱵᱟᱹᱧ ᱟᱹᱜᱩᱭᱮᱫ ᱠᱚ ᱠᱷᱟᱹᱛᱤᱨ ᱛᱮ ᱯᱟᱞᱮᱫ᱾ ᱴᱷᱤᱠ ᱜᱮᱭᱟ ᱛᱚᱵᱮ ᱢᱟ, ᱱᱟᱯᱟᱭ ᱨᱮ ᱛᱟᱦᱮᱱ ᱯᱮ᱾ ᱟᱨ ᱵᱚᱥ ᱠᱚ ᱱᱟᱦᱟᱜ ᱤᱧ ᱯᱷᱮᱞ ᱮᱢᱟᱱᱚᱜᱼᱟ, ᱵᱟᱠᱷᱟᱱ ᱟᱹᱰᱤ ᱟᱨᱦᱚᱸ ᱦᱟᱱᱛᱮ ᱵᱟᱹᱧ ᱥᱮᱱ ᱫᱟᱲᱮᱭᱟᱜᱼᱟ᱾ ᱢᱟ ᱛᱚᱵᱮ ᱭᱳ᱾ ᱦᱳᱭ, ᱛᱚᱵᱮ ᱫᱚ᱾ ᱛᱟᱵᱚᱱ ᱚᱱᱮ ᱠᱟᱛᱷᱟ ᱨᱮᱠᱚ ᱢᱮᱱᱟ, ᱡᱟᱦᱟᱸ ᱛᱤᱱᱟᱹᱜ ᱮᱢ ᱦᱚᱨᱚᱵᱚᱨᱚᱜ, ᱤᱱᱟᱹᱜ ᱪᱮᱫ ᱦᱚᱸ ᱵᱟᱭ ᱜᱟᱱᱚᱜᱼᱟ᱾ ᱟᱫᱚ ᱟᱞᱮ ᱠᱟᱫᱚᱬᱮ ᱪᱷᱚᱠᱚ ᱨᱮᱢᱟ ᱛᱟᱵᱚᱱ ᱵᱚᱥ ᱢᱟᱧ ᱯᱷᱮᱞ ᱮᱱᱟ, ᱟᱫᱚ ᱱᱤᱛᱚᱜ ᱨᱟᱭᱨᱚᱝᱯᱩᱨ ᱦᱮᱡ ᱦᱩᱭ ᱟᱠᱟᱱᱟ ᱱᱚᱜᱼᱚᱭ ᱱᱚᱣᱟ ᱵᱟᱭᱤᱠ ᱛᱮᱜᱮ᱾ ᱟᱨ ᱱᱩᱠᱤᱱ ᱡᱚᱴᱟᱣ ᱠᱚᱲᱟ ᱱᱟᱦᱟᱜ ᱠᱤᱱ ᱜᱚᱲᱚ ᱟᱠᱟᱫᱤᱧᱟ, ᱱᱚᱸᱰᱮᱧ ᱟᱹᱜᱩ ᱦᱚᱪᱚ ᱠᱮᱫ ᱠᱤᱱᱟ, ᱟᱞᱮ ᱟᱹᱛᱩ ᱨᱮᱱ ᱠᱟᱱ ᱜᱮᱭᱟ ᱠᱤᱱ᱾ ᱟᱫᱚ ᱱᱚᱸᱰᱮ ᱱᱟᱦᱟᱜ ᱵᱚᱥ ᱧᱟᱢᱟᱹᱧ ᱛᱤᱱᱨᱮ, ᱦᱟᱯᱮ ᱱᱚᱸᱰᱮ ᱦᱚᱸ ᱵᱚᱥ ᱦᱚᱸ ᱵᱟᱹᱪᱩᱜᱼᱟ ᱛᱟᱵᱚᱱ, ᱟᱨ ᱵᱚᱥ ᱧᱟᱢ ᱠᱟᱛᱮ ᱱᱟᱦᱟᱜ ᱥᱤᱫᱷᱟᱹ ᱰᱟᱭᱨᱮᱠᱴ ᱴᱟᱴᱟᱧ ᱥᱮᱱᱚᱜᱼᱟ᱾ ᱟᱨ ᱚᱸᱰᱮ ᱢᱟ ᱞᱚᱜᱚᱱ ᱫᱷᱟᱨᱟ ᱜᱮ ᱨᱤᱯᱳᱨᱴᱤᱝ ᱠᱚ ᱢᱮᱱ ᱟᱠᱟᱫᱼᱟ, ᱟᱹᱰᱤ ᱫᱩᱠᱮᱢ ᱵᱩᱡᱷᱟᱹᱣᱟ ᱛᱟᱵᱚᱱ, ᱡᱟᱦᱟᱸ ᱥᱮᱫ ᱮᱢ ᱦᱚᱨᱚᱵᱚᱨᱚᱜᱼᱟ ᱪᱮᱫ ᱦᱚᱸ ᱵᱟᱭ ᱜᱟᱱᱚᱜᱼᱟ᱾ ᱟᱨ ᱫᱟᱫᱟ, ᱦᱮᱡ ᱧᱚᱜᱚᱜ ᱵᱤᱱ ᱠᱟᱹᱴᱤᱡ᱾ ᱟᱨ ᱱᱩᱭ ᱫᱚ ᱱᱟᱦᱟᱜ ᱵᱟᱱᱟᱨ ᱜᱮ ᱟᱞᱮ ᱟᱹᱛᱩ ᱨᱮᱱ, ᱟᱫᱚ ᱱᱩᱭ ᱫᱚ ᱰᱟᱺᱜᱩᱣᱟᱹ ᱠᱚᱲᱟ ᱠᱟᱱᱟᱭ, ᱟᱞᱮ ᱠᱞᱟᱥᱢᱮᱴ ᱠᱟᱱᱟᱭ᱾ ᱟᱫᱚ ᱦᱚᱞᱟ ᱯᱟᱠᱲᱟ ᱡᱟᱱᱛᱟᱲᱮ ᱥᱮᱱ ᱞᱮᱱᱟ ᱵᱟᱹᱦᱩ ᱯᱟᱱᱛᱮ, ᱟᱫᱚ ᱵᱟᱭ ᱧᱟᱢ ᱫᱟᱲᱮᱭᱟᱫ ᱠᱚᱣᱟ᱾ ᱟᱫᱚ ᱦᱳᱭ, ᱟᱫᱚ ᱵᱟᱹᱦᱩ ᱠᱚ ᱵᱟᱭ ᱧᱟᱢ ᱫᱟᱲᱮᱭᱟᱠᱚ ᱠᱟᱱᱟ, ᱱᱩᱭ ᱦᱚᱸ ᱤᱧ ᱞᱮᱠᱟ ᱜᱮ᱾ ᱟᱨ ᱡᱚᱛᱚ ᱜᱮ ᱱᱟᱦᱟᱜ ᱰᱟᱺᱜᱩᱣᱟᱹ ᱠᱚᱲᱟ ᱜᱮ᱾ ᱟᱨ ᱱᱮᱛᱟᱨ ᱢᱟ ᱚᱠᱚᱭ ᱢᱮᱱ ᱠᱮᱫ ᱞᱮᱠᱟ, ᱡᱟᱦᱟᱱᱟᱜ ᱵᱟᱢ ᱪᱮᱠᱟ ᱞᱮᱠᱷᱟᱱ ᱢᱟ ᱠᱩᱲᱤ ᱟᱨ ᱚᱠᱟᱨᱮ ᱵᱟᱹᱦᱩ ᱵᱟᱢ ᱧᱟᱢ ᱫᱟᱲᱮᱭᱟᱠᱚᱣᱟ᱾ ᱟᱫᱚ ᱪᱟᱹᱠᱨᱤ ᱯᱟᱱᱛᱮ ᱯᱟᱱᱛᱮ ᱛᱮᱦᱚᱸ ᱵᱟᱭ ᱧᱟᱢ ᱫᱟᱲᱮᱭᱟᱜ ᱠᱟᱱᱟ, ᱦᱟᱲᱟᱢ ᱪᱟᱵ ᱟᱠᱟᱱᱟ᱾ ᱱᱚᱜᱼᱚ ᱱᱚᱝᱠᱟ ᱟᱹᱞᱤᱧ ᱠᱞᱟᱥᱢᱮᱴ ᱠᱟᱱᱟ ᱞᱤᱧ, ᱱᱩᱭ ᱫᱚ ᱡᱩᱱᱤᱭᱚᱨ ᱠᱚᱲᱟ ᱠᱟᱱᱟᱭ ᱟᱞᱮ ᱟᱹᱛᱩ ᱨᱤᱱᱤᱡ ᱜᱮ᱾ ᱟᱫᱚ ᱟᱹᱜᱩ ᱦᱚᱴᱚ ᱠᱟᱹᱫᱤᱧᱟ ᱠᱤᱱ, ᱟᱹᱰᱤ ᱟᱹᱰᱤ ᱥᱟᱨᱦᱟᱣ ᱚᱱᱟᱜᱮ ᱤᱧ ᱯᱟᱦᱴᱟ ᱥᱮᱫ ᱠᱷᱚᱱᱟᱜ᱾ ᱦᱳᱭ ᱯᱟᱴᱤ, ᱟᱨ ᱧᱮᱞ ᱧᱮᱞ ᱛᱮᱜᱮ ᱱᱩᱭ ᱯᱟᱴᱤ ᱥᱮᱫᱟᱭ ᱡᱚᱴᱟᱣ᱾ ᱯᱟᱴᱤ, ᱡᱚᱦᱟᱨ ᱜᱮ᱾ ᱡᱚᱦᱟᱨ ᱜᱮ, ᱡᱚᱦᱟᱨ᱾ ᱟᱨ ᱪᱮᱫ ᱞᱮᱠᱟ ᱟᱵᱚᱣᱟᱜ ᱫᱤᱱ ᱨᱟᱥᱤ ᱠᱚ ᱴᱷᱤᱠ ᱜᱮᱭᱟ ᱥᱮ ᱪᱮᱫ ᱞᱮᱠᱟ? ᱯᱩᱨᱟᱹ ᱴᱷᱤᱠ ᱜᱮᱭᱟ᱾ ᱟᱵᱚ ᱱᱚᱰᱮ ᱨᱟᱭᱨᱚᱝᱯᱩᱨ ᱦᱮᱡ ᱛᱚᱨᱟ ᱵᱚ ᱧᱟᱯᱟᱢ ᱩᱛᱟᱹᱨ ᱮᱱ ᱫᱚ᱾ ᱧᱟᱯᱟᱢ ᱱᱟ ᱵᱚ ᱯᱩᱨᱟᱹ᱾ ᱦᱮᱸ? ᱦᱳᱭ᱾ ᱡᱚᱜᱽ ᱯᱟᱠ ᱠᱚ ᱴᱷᱤᱠ ᱜᱮᱭᱟ ᱛᱟᱵᱚ᱾ ᱦᱮᱸ? ᱟᱨ ᱵᱚᱭᱦᱟ ᱫᱩᱞᱟᱹᱲ ᱦᱮᱱᱟᱜᱼᱟ ᱪᱮ? ᱟᱨ ᱦᱳᱭ ᱛᱚ᱾ ᱧᱟᱯᱟᱢ ᱢᱟ ᱦᱩᱭᱩᱜ ᱜᱮᱭᱟ᱾ ᱧᱟᱯᱟᱢ ᱢᱟ ᱦᱩᱭᱩᱜ ᱜᱮᱭᱟ᱾ ᱦᱳᱭ, ᱦᱳᱭ᱾ ᱟᱨ ᱤᱭᱟᱹ, ᱵᱟᱹᱦᱩ ᱠᱷᱚᱵᱚᱨ ᱠᱚ ᱱᱟᱯᱟᱭ ᱜᱮ ᱵᱟᱲᱟ ᱜᱮᱭᱟ? ᱦᱤᱞᱤᱭᱟᱜ ᱠᱚ? ᱦᱤᱞᱤᱭᱟᱜ ᱦᱚᱸ ᱵᱟᱹᱱᱩᱜ ᱠᱚᱣᱟ᱾ ᱵᱟᱹᱪᱩᱜ ᱠᱚᱣᱟ? ᱯᱤᱭᱳᱨ ᱵᱟᱹᱪᱩᱜ ᱠᱚᱣᱟ᱾ ᱥᱤᱝᱜᱮᱞ ᱵᱚᱭ ᱜᱮ ᱵᱟᱝ? ᱦᱳᱭ᱾ ᱟᱵᱚ ᱯᱤᱭᱳᱨ ᱰᱟᱺᱜᱩᱣᱟᱹ ᱠᱚᱲᱟ ᱠᱟᱱᱟ ᱟᱹᱰᱤ ᱵᱨᱟᱱᱰ ᱵᱨᱟᱱᱰᱟᱜ ᱜᱮᱢ ᱦᱚᱨᱚᱜᱮᱫ ᱫᱚ, ᱯᱩᱨᱟᱹ ᱟᱰᱤᱰᱟᱥ᱾ ᱵᱟᱝᱟ, ᱵᱟᱝᱟ ᱵᱚᱭᱦᱟ, ᱟᱞᱮ ᱟᱹᱰᱤ ᱞᱟᱛᱟᱨ ᱠᱚᱲᱟ ᱠᱚ᱾ ᱟᱪᱪᱷᱟ, ᱟᱨ ᱯᱟᱴᱤ ᱞᱟᱹᱭ ᱢᱮ, ᱛᱤᱱᱨᱮ ᱴᱟᱴᱟ ᱵᱚᱥ ᱢᱮᱱᱟᱜᱼᱟ? ᱴᱟᱴᱟ ᱵᱚᱥ? ᱦᱳᱭ᱾ ᱴᱟᱴᱟ ᱵᱚᱥ, ᱤᱧ ᱦᱚᱸ ᱯᱟᱴᱤ ᱵᱟᱹᱧ ᱵᱟᱰᱟᱭᱟ, ᱟᱢ ᱪᱟᱞᱟᱜ ᱠᱟᱱᱟ ᱴᱟᱴᱟ? ᱴᱟᱴᱟ ᱥᱮᱫ ᱥᱮᱱ ᱦᱩᱭᱩᱜ ᱠᱟᱱᱟ ᱯᱟᱴᱤ᱾ ᱟᱫᱚ ᱵᱟᱹᱜᱤᱭᱟ ᱵᱟᱝ ᱠᱟᱱᱟ? ᱵᱟᱹᱜᱤ ᱦᱩᱭᱩᱜ ᱠᱟᱱᱟ, ᱟᱨ ᱪᱤᱠᱟᱹᱭᱟᱢ? ᱚᱲᱟᱜ ᱨᱮᱦᱚᱸ ᱛᱤᱱᱟᱹᱜ ᱫᱤᱱᱮᱢ ᱛᱟᱦᱮᱱᱟ? ᱚᱲᱟᱜ ᱨᱮ ᱛᱟᱦᱮᱸ ᱠᱟᱛᱮ ᱦᱚᱸ ᱵᱟᱭ ᱜᱟᱱᱚᱜ ᱠᱟᱱ ᱫᱚ᱾ ᱡᱟᱦᱟᱱᱟᱜ ᱢᱟ ᱡᱟᱦᱟᱱᱟᱜ ᱪᱤᱠᱟ ᱫᱚᱨᱠᱟᱨ ᱜᱮ᱾ ᱴᱟᱴᱟ ᱵᱚᱥ ᱱᱤᱛᱚᱜ ᱮᱱᱠᱷᱟᱱ ᱛᱟᱺᱜᱤ ᱦᱩᱭᱩᱜᱼᱟ᱾ ᱛᱟᱺᱜᱤ ᱧᱚᱜ ᱦᱩᱭᱩᱜᱼᱟ᱾ ᱟᱪᱪᱷᱟ᱾ ᱦᱳᱭ, ᱟᱵᱚ ᱴᱷᱮᱱ ᱵᱚ ᱵᱟᱲᱟᱭ ᱠᱟᱜ᱾ ᱟᱪᱪᱷᱟ, ᱴᱷᱤᱠ ᱜᱮᱭᱟ ᱛᱟᱵᱚᱱ, ᱱᱤᱛᱚᱜ ᱴᱟᱴᱟ ᱵᱚᱥ ᱛᱟᱺᱜᱤ ᱧᱚᱜ ᱦᱩᱭᱩᱜᱼᱟ᱾ ᱟᱨ ᱟᱹᱰᱤ ᱫᱩᱠ ᱨᱮᱱᱟᱜ ᱠᱟᱛᱷᱟ, ᱡᱟᱦᱟᱸ ᱥᱮᱫ ᱮᱢ ᱥᱮᱱᱚᱜᱼᱟ ᱵᱟᱭ ᱜᱟᱱᱚᱜᱼᱟ, ᱦᱚᱨᱚᱵᱚᱨᱚ, ᱛᱤᱱᱟᱹᱜ ᱮᱢ ᱦᱚᱨᱚᱵᱚᱨᱚᱜᱼᱟ ᱤᱱᱟᱹᱜ ᱵᱟᱭ ᱜᱟᱱᱚᱜᱼᱟ᱾ ᱛᱚ ᱴᱷᱤᱠ ᱜᱮᱭᱟ, ᱦᱟᱯᱮ ᱛᱤᱱᱨᱮ ᱵᱚᱥᱤᱧ ᱧᱟᱢᱮᱫᱼᱟ ᱛᱟᱵᱚᱱ ᱟᱨ ᱦᱟᱸᱰᱮ ᱨᱤᱯᱳᱨᱴᱤᱝ ᱫᱟᱲᱮᱭᱟᱜ ᱠᱟᱹᱱᱟᱹᱧ ᱪᱮ ᱵᱟᱝᱟ᱾ ᱛᱚ ᱴᱷᱤᱠ ᱜᱮᱭᱟ ᱱᱟᱦᱟᱜ, ᱞᱟᱹᱭ ᱟᱯᱮᱭᱟᱹᱧ᱾ ᱟᱫᱚ ᱯᱟᱴᱤ ᱠᱚ ᱛᱟᱠᱚ ᱥᱟᱞᱟᱜ ᱦᱟᱯᱮ ᱱᱤᱛᱚᱜ ᱧᱟᱯᱟᱢ ᱵᱟᱲᱟ ᱦᱩᱭ ᱟᱠᱟᱱᱟ, ᱠᱤᱪᱷᱩ ᱢᱤᱫ ᱵᱟᱨ ᱯᱚᱫ ᱠᱟᱛᱷᱟ ᱨᱚᱯᱚᱲ ᱵᱟᱲᱟ ᱦᱩᱭᱩᱜᱼᱟ ᱵᱩᱜᱤ ᱵᱟᱹᱲᱤᱡ᱾ ᱯᱟᱪᱮ? ᱦᱳᱭ, ᱦᱳᱭ᱾ ᱵᱚᱥ ᱵᱟᱭ ᱦᱮᱡ ᱟᱠᱟᱱ ᱛᱮ? ᱦᱮᱸ? ᱦᱳᱭ, ᱵᱚᱥ ᱵᱟᱭ ᱦᱮᱡ ᱟᱠᱟᱱ ᱛᱮ? ᱦᱳᱭ, ᱦᱳᱭ, ᱦᱳᱭ᱾ ᱟᱹᱰᱤ ᱫᱤᱱ ᱯᱚᱨᱮ ᱫᱮᱠᱷᱟ ᱫᱚ᱾ ᱦᱳᱭ ᱛᱚ᱾ ᱯᱟᱨᱴᱤ ᱥᱟᱴᱤ ᱢᱟᱱᱟᱣ ᱧᱚᱜ ᱦᱩᱭᱩᱜᱼᱟ᱾ ᱯᱟᱨᱴᱤ ᱥᱟᱴᱤ᱾ ᱪᱮᱫ ᱯᱟᱨᱴᱤ? ᱦᱮᱸ? ᱪᱮᱫ ᱯᱟᱨᱴᱤ? ᱵᱤᱭᱟᱨ ᱯᱟᱨᱴᱤ? ᱦᱳᱭ, ᱚᱱᱟ ᱠᱚᱜᱮ᱾ ᱪᱮ ᱵᱟᱠᱟᱰᱤ ᱞᱮᱵᱚᱱ? ᱚᱱᱟ ᱠᱚᱜᱮ᱾ A few moments later. ᱛᱮᱦᱮᱧᱟᱜ ᱥᱤᱱ ᱫᱚ ᱛᱟᱵᱚᱱ ᱟᱹᱰᱤ ᱠᱷᱟᱨᱟᱯ ᱜᱮᱭᱟ᱾ ᱟᱨ ᱚᱠᱚᱭᱟᱜ ᱢᱮᱫ ᱱᱚᱡᱚᱨ ᱠᱚ ᱯᱟᱲᱟᱣ ᱞᱮᱱᱟ, ᱮᱱᱛᱮ ᱛᱮᱦᱮᱧᱟᱜ ᱫᱤᱱ ᱯᱩᱨᱟᱹ ᱚᱥᱩᱵᱷ ᱩᱛᱟᱹᱨ ᱜᱮᱭᱟ ᱛᱮᱦᱮᱧ᱾ ᱮᱠᱪᱩᱭᱮᱞᱤ ᱵᱚᱥ ᱜᱟᱹᱰᱤ ᱢᱟᱧ ᱯᱷᱮᱞᱮᱱᱟ᱾ ᱤᱱᱟᱹ ᱯᱚᱨᱮ ᱦᱟᱸᱰᱮ ᱡᱟᱦᱟᱸ JRD stadium ᱨᱮ ᱨᱤᱯᱳᱨᱴᱤᱝ ᱛᱟᱦᱮᱸ ᱞᱮᱱᱟ, ᱟᱫᱚ ᱞᱟᱹᱭᱮᱫ ᱠᱚᱣᱟᱧ ᱯᱷᱳᱱ ᱠᱟᱛᱮᱫ ᱡᱮ ᱢᱮᱛᱟ ᱠᱚ ᱠᱟᱹᱱᱟᱹᱧ ᱡᱮ ᱛᱮᱦᱮᱧ ᱢᱟᱱᱮ ᱵᱚᱥ ᱜᱟᱹᱰᱤᱧ ᱯᱷᱮᱞᱮᱱᱟ, ᱟᱫᱚ ᱡᱟᱦᱟᱸ ᱛᱤᱱᱟᱹᱜ ᱨᱤᱯᱳᱨᱴᱤᱝ ᱴᱟᱭᱤᱢ, ᱚᱱᱟ ᱴᱟᱭᱤᱢ ᱨᱮ ᱤᱧ ᱵᱟᱹᱧ ᱥᱮᱴᱮᱨ ᱫᱟᱲᱮᱭᱟᱜᱼᱟ᱾ ᱟᱫᱚ ᱩᱱᱠᱩ ᱯᱷᱳᱱ ᱠᱟᱛᱮᱫ ᱠᱚ ᱢᱮᱛᱟᱫᱤᱧᱟ ᱡᱮ ᱵᱟᱢ ᱦᱤᱡᱩᱜ ᱨᱮᱦᱚᱸ ᱜᱟᱱᱚᱜᱼᱟ, ᱟᱢᱟᱜ ᱰᱚᱠᱩᱢᱮᱱᱴᱥ ᱛᱟᱢ ᱥᱠᱮᱱᱤᱝ ᱠᱟᱛᱮᱫ ᱵᱷᱮᱡᱟ ᱠᱟᱜ ᱢᱮ᱾ ᱮᱱᱠᱷᱟᱱ ᱱᱚᱰᱮ ᱦᱚᱸ ᱰᱚᱠᱩᱢᱮᱱᱴᱥ ᱠᱚᱢᱟ ᱚᱱᱠᱟ ᱵᱟᱹᱧ ᱟᱹᱜᱩ ᱛᱚᱨᱟ ᱞᱟᱜᱼᱟ, ᱡᱟᱦᱟᱸ ᱡᱮᱨᱚᱠᱥ ᱟᱜ ᱠᱚ ᱠᱤᱪᱷᱩ ᱛᱟᱦᱮᱸ ᱞᱮᱱᱟ᱾ ᱟᱫᱚ ᱰᱚᱠᱩᱢᱮᱱᱴᱥ ᱠᱚ ᱥᱠᱮᱱᱤᱝ ᱵᱟᱲᱟ ᱠᱟᱛᱮᱫ, ᱚᱲᱟᱜ ᱠᱚ ᱯᱷᱳᱱ ᱵᱟᱲᱟ ᱠᱟᱛᱮᱫ, ᱡᱟ ᱠᱚᱥᱴᱚ ᱢᱚᱥᱴᱚ ᱛᱮ ᱵᱷᱮᱡᱟ ᱦᱩᱭᱱᱟ᱾ ᱱᱤᱛᱚᱜ ᱴᱟᱭᱤᱢ ᱥᱟᱰᱮ ᱠᱟᱱᱟ 1:30᱾ ᱟᱨ ᱱᱩᱠᱤᱱ ᱡᱚᱴᱟᱣ ᱠᱚᱲᱟ ᱦᱚᱸᱠᱤᱱ ᱛᱟᱺᱜᱤ ᱟᱠᱟᱫᱤᱧ ᱜᱮᱭᱟ ᱠᱤᱱ᱾ ᱟᱹᱰᱤ ᱟᱹᱰᱤ ᱥᱟᱨᱦᱟᱣ ᱱᱩᱠᱤᱱ ᱦᱚᱸ, ᱟᱞᱮ ᱟᱹᱛᱩ ᱨᱮᱱ ᱠᱟᱱᱟ ᱠᱤᱱ᱾ ᱟᱫᱚ ᱱᱤᱛᱚᱜ ᱛᱤᱱᱟᱹᱜ ᱱᱟᱦᱟᱜ ᱠᱤᱱ ᱠᱤᱨᱤᱧ ᱦᱚᱪᱚᱧᱟ, ᱢᱮᱫ ᱠᱚ ᱯᱩᱨᱟᱹ ᱰᱩᱨᱩ ᱰᱩᱨᱩ ᱪᱟᱵᱟᱭᱮᱱᱟ ᱛᱟᱵᱚᱱ᱾ ᱟᱫᱚ ᱠᱟᱹᱢᱤ ᱫᱚ ᱜᱟᱱᱮᱱ ᱜᱮᱭᱟ ᱛᱟᱵᱚ᱾ ᱮᱠᱪᱩᱭᱮᱞᱤ ᱵᱚᱥ ᱜᱟᱹᱰᱤᱧ ᱯᱷᱮᱞ ᱮᱱᱟ, ᱚᱱᱟᱜᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱵᱚᱥ ᱜᱟᱹᱰᱤ ᱦᱩᱱᱟᱹᱝ ᱵᱟᱹᱧ ᱯᱷᱮᱞ ᱠᱚᱜ ᱠᱷᱟᱱᱤᱧ ᱥᱮᱱ ᱠᱚᱜᱼᱟ ᱦᱩᱱᱟᱹᱝ, ᱡᱟᱦᱟᱸ ᱠᱟᱹᱢᱤ ᱠᱟᱛᱷᱟ, ᱚᱱᱟ ᱠᱟᱹᱢᱤ ᱦᱚᱸᱛᱤᱧ ᱵᱟᱭ ᱜᱟᱱ ᱠᱚᱜᱼᱟ, ᱟᱨ ᱦᱟᱸᱰᱮ ᱡᱟᱦᱟᱸ ᱨᱤᱯᱳᱨᱴᱤᱝ ᱴᱟᱭᱤᱢ, ᱚᱸᱰᱮ ᱦᱩᱱᱟᱹᱝ ᱵᱟᱹᱧ ᱥᱮᱴᱮᱨ ᱫᱟᱲᱮᱭᱟᱜᱼᱟ᱾ ᱟᱫᱚ ᱱᱚᱜᱼᱚᱭ ᱱᱚᱰᱮ ᱱᱚᱣᱟ ᱨᱟᱭᱨᱚᱝᱯᱩᱨ ᱵᱚᱥ ᱥᱴᱮᱱᱰ ᱨᱮᱜᱮ ᱢᱮᱱᱟᱜ ᱞᱮᱭᱟ ᱛᱟᱵᱚᱱ᱾ ᱟᱫᱚ ᱱᱤᱛᱚᱜ ᱫᱚ ᱚᱲᱟᱜ ᱥᱮᱫ ᱜᱮ ᱱᱟᱦᱟᱜ ᱞᱮ ᱨᱩᱣᱟᱹᱲᱟ, ᱟᱨ ᱡᱚᱢ ᱵᱟᱲᱟ ᱠᱟᱛᱮᱫ ᱱᱟᱦᱟᱜ ᱱᱩᱠᱤᱱ ᱡᱚᱴᱟᱣ ᱠᱚᱲᱟ ᱦᱚᱸ ᱨᱮᱸᱜᱮᱡ ᱟᱠᱟᱫ ᱠᱤᱱᱟ, ᱟᱨ ᱤᱧ ᱢᱟ ᱯᱩᱨᱟᱹ ᱰᱮᱢᱮᱡᱽ ᱪᱟᱵᱟᱭᱮᱱᱟᱹᱧ ᱨᱮᱸᱜᱮᱡ ᱛᱮ, ᱢᱮᱫ ᱠᱚᱛᱮᱧ ᱵᱚᱞᱚ ᱪᱟᱵᱟᱭᱮᱱᱟ᱾ ᱟᱨ ᱢᱟ ᱪᱮᱫ ᱞᱮᱠᱟ ᱞᱟᱹᱭ ᱧᱚᱜ ᱵᱤᱱ? ᱟᱹᱰᱤ ᱫᱟᱭᱟ ᱜᱮᱞᱤᱧ ᱵᱩᱡᱷᱟᱹᱣᱮᱫ᱾ ᱨᱮᱸᱜᱮᱡ ᱛᱮ ᱵᱮᱥ ᱦᱚᱸ ᱵᱟᱭ ᱵᱩᱡᱷᱟᱹᱜ ᱠᱟᱱᱟ, ᱚᱠᱟᱨᱮᱢ ᱡᱚᱢ ᱧᱩ ᱦᱚᱪᱚᱭᱮᱫ ᱞᱤᱧᱟ? ᱟᱪᱪᱷᱟ᱾ ᱟᱹᱰᱤ ᱠᱚᱰᱨᱟ ᱵᱤᱱ ᱯᱟᱹᱜᱩᱨ ᱠᱮᱫ ᱫᱚ᱾ ᱨᱮᱸᱜᱮᱡ ᱛᱮ᱾ ᱤᱧᱟᱹᱜ ᱫᱚ ᱱᱟᱦᱟᱜ ᱛᱟᱵᱚᱱ ᱱᱚᱜᱼᱚᱭ ᱪᱷᱮᱱᱟ ᱯᱩᱰᱟᱹ, ᱟᱨ ᱱᱩᱠᱤᱱ ᱫᱚ ᱱᱟᱦᱟᱜ ᱪᱟᱴ ᱠᱤᱱ ᱡᱚᱢᱮᱜᱼᱟ᱾ ᱦᱟᱯᱮ ᱛᱮᱦᱮᱧ ᱪᱮᱫ ᱠᱚ ᱱᱟᱦᱟᱜ ᱠᱤᱱ ᱡᱚᱢᱮᱜᱼᱟ ᱮᱱᱛᱮ, ᱱᱚᱣᱟ ᱢᱟ ᱯᱨᱚᱛᱷᱚᱢ ᱠᱟᱱᱟ, ᱪᱟᱴ ᱥᱩᱢᱩᱝ ᱜᱮᱠᱤᱱ ᱚᱰᱟᱨ ᱟᱠᱟᱫᱼᱟ, ᱤᱱᱟᱹ ᱯᱚᱨᱮ ᱱᱟᱦᱟᱜ ᱟᱨᱦᱚᱸ ᱵᱟᱹᱠᱤ ᱢᱮᱱᱟᱜᱼᱟ᱾ ᱡᱟᱹᱥᱛᱤ ᱫᱚ ᱟᱞᱚᱵᱤᱱ ᱡᱚᱢᱟ, ᱦᱳᱭ ᱪᱮ? ᱯᱩᱭᱥᱟᱹ ᱠᱚᱢ ᱫᱷᱟᱨᱟ ᱜᱤᱧ ᱟᱹᱜᱩ ᱟᱠᱟᱫᱼᱟ᱾ ᱨᱟᱠᱠᱷᱚᱥ ᱞᱮᱠᱟᱱ ᱦᱚᱲ ᱠᱟᱱᱟ ᱵᱤᱱ, ᱵᱟᱠᱷᱟᱱ ᱵᱤᱱ ᱡᱚᱢ ᱪᱟᱵᱟᱭᱟ ᱱᱚᱣᱟ ᱥᱚᱨᱢᱟ ᱥᱩᱭᱤᱴ ᱦᱳᱴᱮᱞ ᱨᱮᱱᱟᱜ᱾ ᱡᱟᱦᱟᱱᱟᱜ ᱫᱚ ᱡᱟᱦᱟᱱᱟᱜ ᱜᱮ ᱛᱟᱵᱚᱱ, ᱛᱮᱦᱮᱧ ᱟᱹᱰᱤ ᱡᱳᱨᱤᱧ ᱦᱟᱨᱠᱮᱛ ᱟᱠᱟᱱᱟ᱾ ᱟᱨ ᱚᱲᱟᱜ ᱤᱧ ᱥᱮᱴᱮᱨ ᱮᱱᱟ, ᱱᱤᱛᱚᱜ 3 ᱵᱟᱡᱮ ᱥᱟᱰᱮ ᱠᱟᱱᱟ᱾ ᱰᱟᱹᱝᱨᱤ ᱠᱚ ᱤᱧ ᱟᱭᱳ ᱯᱟᱞᱮᱫ ᱠᱷᱟᱹᱲ ᱵᱟᱲᱟ ᱠᱟᱛᱮ ᱚᱠᱟ ᱵᱟᱹᱫᱽ ᱥᱮᱫ ᱮ ᱥᱮᱱ ᱮᱱᱟ ᱯᱟᱞᱮᱫ, ᱟᱨ ᱚᱲᱟᱜ ᱨᱮ ᱚᱠᱚᱭ ᱦᱚᱸ ᱵᱟᱹᱪᱩᱜ ᱠᱚᱣᱟ, ᱱᱤᱡᱮ ᱛᱮᱜᱮ ᱫᱟᱠᱟ ᱞᱩ ᱵᱟᱲᱟ ᱠᱟᱛᱮ ᱟᱨᱟᱢ ᱵᱟᱲᱟ ᱧᱚᱜ ᱦᱩᱭᱩᱜᱼᱟ ᱛᱟᱵᱚᱱ᱾ ᱟᱨ ᱢᱮᱫ ᱠᱚᱢᱟ ᱯᱩᱨᱟᱹ ᱰᱩᱨᱩ ᱰᱩᱨᱩ ᱵᱚᱞᱚ ᱪᱟᱵᱟ ᱟᱠᱟᱱᱟ, ᱢᱟᱲ ᱜᱷᱟᱹᱴᱤ ᱠᱷᱚᱱᱟᱜ ᱠᱚ ᱴᱟᱰᱟᱭ ᱚᱰᱚᱠ ᱟᱠᱟᱫ ᱤᱧ ᱞᱮᱠᱟ ᱧᱮᱞᱚᱜ ᱠᱟᱱᱟ᱾ ᱤᱧ ᱵᱟᱵᱟ ᱦᱟᱱᱟ ᱠᱩᱞᱦᱤ ᱯᱤᱸᱰᱟᱹ ᱥᱮᱫ ᱨᱮ ᱫᱩᱲᱩᱵ ᱟᱠᱟᱱᱟ ᱯᱟᱞᱮᱫ᱾ ᱦᱮᱸ ᱵᱟ? ᱦᱮᱸ ᱫᱚ? ᱚ ᱦᱚᱸ᱾ ᱦᱟᱴᱮ ᱥᱮᱱ ᱟᱠᱟᱱᱟ? ᱚ ᱦᱚᱸ᱾ ᱛᱟᱦᱞᱮ ᱟᱢ ᱫᱚ ᱦᱟᱴ ᱠᱷᱚᱱᱟᱜ ᱮᱢ ᱦᱮᱡ ᱮᱱᱟ? ᱦᱮᱸ, ᱱᱤᱛᱚᱜ ᱰᱟᱹᱝᱨᱤ ᱜᱩᱯᱤ ᱥᱮᱫ ᱠᱷᱚᱱᱟᱜ᱾ ᱚ ᱦᱚᱸ, ᱟᱨ ᱪᱮᱫ ᱠᱚᱢ ᱠᱤᱨᱤᱧ ᱵᱟᱲᱟ ᱠᱮᱫᱼᱟ ᱚᱱᱟ ᱦᱟᱴᱮᱢ ᱥᱮᱱ ᱮᱱᱟ ᱫᱚ? ᱦᱚᱸ, ᱚᱱᱟ ᱫᱚ ᱵᱮᱝᱠ ᱤᱧ ᱪᱟᱞᱟᱣ ᱞᱮᱱ ᱛᱟᱦᱮᱸᱫ᱾ ᱚ, ᱵᱮᱝᱠ ᱮᱢ ᱥᱮᱱ ᱞᱮᱱᱟ? ᱯᱩᱭᱥᱟᱹ ᱠᱚ ᱛᱤᱱᱟᱹᱜ ᱮᱢ ᱰᱤᱯᱚᱡᱤᱴ ᱟᱠᱟᱫᱼᱟ? ᱦᱮᱸ, ᱠᱚᱢ ᱥᱚᱢ᱾ 2 ᱠᱟᱨᱳᱲ ᱜᱟᱱ ᱦᱩᱭᱩᱜᱼᱟ? ᱦᱳᱭ, ᱤᱱᱠᱟᱹ᱾ ᱠᱚᱢ ᱥᱚᱢ᱾ ᱠᱚᱢ ᱥᱚᱢ? ᱚ ᱦᱚᱸ᱾ ᱟᱪᱪᱷᱟ, ᱴᱷᱤᱠ᱾ ᱚᱰᱚᱠ ᱠᱮᱜᱼᱟᱢ ᱪᱮ ᱟᱯ ᱴᱩ ᱰᱮᱴ ᱠᱮᱜᱼᱟᱢ? Up to date. Up to date? ᱟᱪᱪᱷᱟ᱾ ᱫᱟᱠᱟ ᱠᱚᱢ ᱡᱚᱢ ᱟᱠᱟᱫ ᱪᱮ ᱵᱟᱝ? ᱟᱹᱣᱨᱤᱭᱟ᱾ ᱚ, ᱫᱮᱞᱟ ᱛᱚᱵᱮ ᱡᱚᱢ ᱢᱮ, ᱢᱤᱫ ᱫᱷᱟᱣ ᱛᱮᱞᱟᱝ ᱡᱚᱢᱟ᱾ ᱦᱮᱡ ᱠᱟᱛᱮ ᱡᱚᱢ ᱦᱩᱭᱩᱜᱼᱟ᱾ ᱚ ᱦᱚᱸ, ᱦᱳᱭ ᱛᱚᱵᱮ ᱤᱧ ᱫᱚ, ᱴᱷᱤᱠ ᱜᱮᱭᱟ ᱛᱚᱵᱮ ᱢᱟ᱾ ᱤᱧ ᱫᱚ ᱯᱩᱨᱟᱹ ᱨᱮᱸᱜᱮᱡ ᱤᱧ ᱠᱟᱱᱟ, ᱡᱚᱢ ᱩᱛᱟᱹᱨᱟ ᱤᱧ ᱫᱚ᱾ ᱴᱟᱴᱟ ᱵᱟᱡᱟᱨ ᱢᱟ ᱵᱟᱹᱧ ᱥᱮᱱ ᱞᱮᱱ ᱫᱚ ᱛᱮᱦᱮᱧ ᱢᱟ᱾ ᱟᱨ ᱚᱠᱟᱛᱮᱢ ᱥᱮᱱ ᱜᱚᱫ ᱞᱮᱱᱟ? ᱦᱟᱴ? ᱦᱳᱭ, ᱦᱟᱴᱤᱧ ᱪᱟᱞᱟᱣ ᱞᱮᱱᱟ᱾ ᱪᱮᱫ ᱠᱚᱢ ᱠᱤᱨᱤᱧ ᱵᱟᱲᱟ ᱟᱹᱜᱩ ᱜᱚᱫ ᱠᱮᱜᱼᱟ? ᱱᱮᱜᱼᱮ ᱱᱤᱭᱟᱹ ᱩᱛᱩ ᱠᱚ᱾ ᱟᱨ ᱞᱟᱹᱰᱩ ᱠᱚᱫᱚ ᱵᱟᱢ ᱠᱤᱨᱤᱧ ᱞᱟᱜᱼᱟ? ᱪᱷᱳᱞᱟ ᱜᱤᱧ ᱠᱤᱨᱤᱧ ᱟᱠᱟᱫᱼᱟ᱾ ᱪᱷᱳᱞᱟ ᱥᱩᱢᱩᱝ? ᱦᱳᱭ᱾ ᱟᱨ ᱦᱮᱲᱮᱢ ᱞᱟᱹᱰᱩ ᱫᱚ? ᱦᱮᱲᱮᱢ ᱞᱟᱹᱰᱩ ᱠᱚᱫᱚ ᱵᱟᱹᱧ ᱠᱤᱨᱤᱧ ᱟᱠᱟᱫᱼᱟ, ᱵᱟᱠᱚ ᱠᱩᱥᱤᱭᱟᱜᱼᱟ᱾ ᱥᱮᱫᱟᱭ ᱞᱮᱴᱠᱟ ᱡᱚᱠᱷᱟᱜ ᱜᱮᱥᱮ ᱞᱟᱹᱰᱩ ᱫᱚᱢ ᱠᱤᱨᱤᱧᱟ, ᱱᱮᱛᱟᱨ ᱫᱚ ᱚᱠᱟᱨᱮ ᱢᱟᱨᱟᱝ ᱮᱱ ᱫᱚᱞᱤᱧ᱾ ᱵᱟᱯᱮ ᱡᱚᱡᱚᱢ ᱫᱚ᱾ ᱟᱪᱪᱷᱟ, ᱴᱷᱤᱠ ᱜᱮᱭᱟ᱾ ᱟᱫᱚ ᱫᱟᱠᱟᱢ ᱪᱚᱸᱫᱟ ᱟᱠᱟᱫᱼᱟ? ᱦᱳᱭ᱾ ᱟᱹᱭᱩᱵ ᱤᱫᱤᱜ ᱠᱟᱱ ᱫᱚ ᱵᱟᱪᱮ, ᱡᱤᱞ ᱠᱚ ᱵᱟᱢ ᱠᱤᱨᱤᱧ ᱛᱟᱨᱟ ᱞᱟᱜᱼᱟ ᱛᱮᱦᱮᱧ? ᱡᱤᱞ ᱫᱚ ᱵᱟᱵᱟ ᱱᱟᱦᱟᱜ ᱟᱹᱜᱩᱭᱟ᱾ ᱵᱟᱵᱟ? ᱦᱳᱭ, ᱱᱚᱰᱮ ᱠᱷᱚᱱ ᱛᱟᱠᱚ ᱠᱷᱚᱱ᱾ ᱟᱪᱪᱷᱟ᱾ ᱮ ᱵᱟ, ᱡᱤᱞᱮᱢ ᱠᱤᱨᱤᱧ ᱟᱹᱜᱩᱭᱟ ᱥᱮ ᱪᱮᱫ? ᱦᱳᱭ, ᱪᱟᱞᱟᱜ ᱟᱹᱧ ᱪᱷᱚᱠᱚ᱾ ᱪᱷᱚᱠᱚᱢ ᱥᱮᱱᱚᱜᱼᱟ? ᱟᱪᱪᱷᱟ, ᱴᱷᱤᱠ ᱜᱮᱭᱟ, ᱢᱟ ᱛᱮᱦᱮᱧ ᱢᱟ ᱦᱟᱯᱛᱟ ᱠᱟᱱ ᱫᱚ ᱵᱟᱪᱮ, ᱯᱟᱨᱟᱵᱽ ᱞᱮᱠᱟ, ᱯᱟᱨᱟᱵᱽ ᱧᱚᱜᱚᱜ ᱟᱵᱚ ᱵᱟᱪᱮ ᱦᱟᱯᱛᱟ ᱫᱤᱱ ᱨᱮ᱾ ᱦᱚᱸ, ᱛᱮᱦᱮᱧ ᱦᱟᱯᱛᱟ ᱨᱮ ᱢᱤᱫ ᱫᱷᱟᱣ᱾ ᱟᱪᱪᱷᱟ, ᱴᱷᱤᱠ ᱜᱮᱭᱟ, ᱢᱟ ᱟᱢᱜᱮ ᱠᱤᱨᱤᱧ ᱟᱹᱜᱩ ᱜᱚᱫ ᱢᱮ ᱛᱚᱵᱮ᱾ ᱴᱷᱤᱠ ᱜᱮᱭᱟ ᱛᱟᱵᱚᱱ, ᱛᱮᱦᱮᱧ ᱢᱟ ᱚᱱᱮ ᱚᱱᱠᱟ ᱟᱹᱰᱤ ᱥᱚᱠᱛᱚ ᱦᱚᱞᱚ ᱠᱚᱪᱚ ᱦᱩᱭᱱᱟ᱾ ᱟᱨ ᱚᱱᱟᱜᱮ ᱴᱷᱤᱠᱟᱹ ᱠᱟᱱᱟ, ᱵᱚᱥ ᱦᱚᱸᱧ ᱯᱷᱮᱞ ᱮᱱᱟ, ᱴᱟᱴᱟ ᱵᱟᱡᱟᱨ ᱦᱚᱸ ᱵᱟᱹᱧ ᱥᱮᱱ ᱞᱮᱱᱟ᱾ ᱴᱟᱴᱟ ᱵᱟᱡᱟᱨ ᱤᱧ ᱥᱮᱱ ᱠᱚᱜ ᱠᱷᱟᱱ ᱟᱹᱰᱤ ᱛᱮᱫ ᱤᱧ ᱦᱚᱞᱚ ᱠᱚᱪᱚ ᱠᱚᱜᱼᱟ᱾ ᱟᱫᱚ ᱩᱲᱤᱭᱟ ᱢᱮᱱ ᱠᱟᱛᱷᱟ ᱛᱮ ᱚᱱᱮ ᱠᱚ ᱢᱮᱱᱟ, "ᱵᱷᱚᱜᱚᱵᱟᱱ ᱡᱟᱦᱟᱸ ᱠᱚᱨᱚᱱᱛᱤ ᱯᱨᱟᱬᱤᱨᱚ ᱢᱚᱝᱜᱚᱞ ᱯᱟᱭ ᱠᱚᱨᱚᱱᱛᱤ᱾" ᱟᱫᱚ ᱚᱱᱟ ᱠᱟᱛᱷᱟ ᱜᱮ ᱴᱷᱤᱠ ᱠᱟᱱᱟ, ᱟᱹᱰᱤ ᱠᱩᱥᱤᱧ ᱵᱩᱡᱷᱟᱹᱣᱮᱫᱼᱟ᱾ ᱟᱫᱚ ᱤᱧᱟᱹᱜ ᱠᱟᱹᱢᱤ ᱜᱟᱱ ᱮᱱᱟ, ᱚᱱᱟᱜᱮ ᱨᱟᱹᱥᱠᱟᱹᱧ ᱵᱩᱡᱷᱟᱹᱣᱮᱫᱼᱟ, ᱵᱟᱝ ᱥᱮᱱ ᱞᱮᱱ ᱨᱮᱦᱚᱸ᱾ ᱟᱫᱚ ᱮᱠᱪᱩᱭᱮᱞᱤ ᱥᱮᱱ ᱠᱚᱜ ᱠᱷᱟᱱ ᱦᱩᱱᱟᱹᱝ JRD stadium ᱨᱮ ᱨᱤᱯᱳᱨᱴᱤᱝ ᱛᱟᱦᱮᱸ ᱞᱮᱱᱟ, ᱠᱚᱲᱟ ᱠᱚᱫᱚ ᱠᱚ ᱥᱮᱱ ᱞᱮᱱ ᱜᱮᱭᱟ᱾ ᱟᱫᱚ ᱵᱟᱝ ᱥᱮᱱ ᱠᱟᱛᱮᱫ ᱦᱚᱸ ᱰᱚᱠᱩᱢᱮᱱᱴᱥ ᱵᱷᱮᱡᱟ ᱠᱟᱛᱮᱫ ᱠᱟᱹᱢᱤ ᱢᱟ ᱜᱟᱱᱮᱱ ᱜᱮᱭᱟ᱾ ᱛᱚ ᱱᱮᱠᱥᱴ ᱴᱟᱭᱤᱢ ᱱᱟᱦᱟᱜ ᱟᱫᱚ ᱛᱤᱥ ᱠᱚ ᱦᱚᱦᱚᱣᱟᱞᱮ ᱠᱟᱱᱟ, ᱱᱤᱭᱟᱹ ᱛᱮᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱢᱟ ᱱᱟᱦᱟᱜ ᱤᱧ ᱵᱟᱲᱟᱭ ᱦᱚᱪᱚᱭᱮᱫ ᱯᱮᱭᱟ᱾ ᱛᱚ ᱵᱷᱤᱰᱤᱭᱳ ᱢᱟ ᱡᱟᱹᱥᱛᱤ ᱵᱟᱵᱚ ᱞᱚᱢᱵᱟᱭᱟ, ᱱᱤᱛᱚᱜ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ, 5 ᱵᱟᱡᱮ ᱥᱟᱰᱮ ᱪᱮᱛᱟᱱ ᱨᱮ ᱢᱮᱱᱟᱜᱼᱟ᱾ ᱛᱚ ᱱᱤᱛᱚᱜ ᱟᱹᱭᱩᱵ ᱵᱮᱲᱟ ᱤᱧ ᱦᱚᱸ ᱜᱚᱰᱟ ᱥᱮᱫ ᱤᱧ ᱥᱮᱱ ᱧᱚᱜᱚᱜᱼᱟ ᱯᱨᱮᱠᱴᱤᱥ ᱵᱟᱲᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ, ᱛᱮᱦᱮᱧᱟᱜ ᱟᱠᱷᱲᱟ ᱫᱚ ᱱᱚᱰᱮ ᱜᱮᱵᱚ ᱢᱩᱪᱟᱹᱫ ᱠᱟᱜᱼᱟ, ᱵᱟᱪᱮ ᱵᱟ? ᱦᱳᱭ, ᱚᱱᱟ ᱫᱚ ᱡᱚᱛᱚ ᱦᱚᱲ ᱥᱟᱢᱟᱝ ᱨᱮ᱾ ᱛᱚ ᱴᱷᱤᱠ ᱜᱮᱭᱟ, ᱛᱚᱵᱮ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾